ᱥᱟᱹᱜᱩᱱ ᱥᱮᱛᱟᱜ᱾ ᱵᱟᱹᱥᱭᱟᱹᱢ ᱵᱮᱣᱨᱟ᱾ ᱛᱤᱠᱤᱱ ᱛᱟᱨᱟᱥᱤᱧ᱾ ᱥᱟᱱᱛᱟᱞᱤ ᱥᱯᱮᱥᱟᱞ᱾ ᱫᱚᱨᱵᱟᱨ᱾ ᱯᱨᱟᱭᱤᱢ ᱴᱟᱭᱤᱢ᱾ ᱥᱤᱸᱜᱟᱹᱲ ᱥᱟᱸᱫᱮᱥ᱾ ट्राइब टीवी, देश का दर्पण। ᱡᱚᱦᱟᱨ, ᱤᱧ ᱥᱟᱢᱞᱤ ᱦᱮᱢᱵᱨᱚᱢ, ᱴᱨᱟᱭᱤᱵᱽ ᱴᱤᱵᱷᱤ ᱨᱮᱱᱟᱜ ᱵᱟᱹᱥᱭᱟᱹᱢ ᱵᱮᱲᱟ ᱠᱷᱚᱵᱚᱨ ᱟᱠᱷᱲᱟ ᱨᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ᱾ ᱡᱷᱟᱲᱠᱷᱚᱸᱰ ᱯᱚᱱᱚᱛ ᱥᱤᱨᱟᱹ ᱢᱚᱱᱛᱨᱤ ᱦᱮᱢᱚᱱᱛ ᱥᱚᱨᱮᱱ ᱵᱤᱥᱥᱚ ᱟᱹᱫᱤᱵᱟᱹᱥᱤ ᱫᱤᱵᱚᱥ ᱨᱮ ᱫᱤᱥᱚᱢ ᱨᱮᱱ ᱪᱟᱹᱥᱤ ᱦᱚᱲ ᱠᱚ ᱞᱟᱹᱜᱤᱫ ᱟᱹᱰᱤ ᱱᱟᱯᱟᱭ ᱠᱟᱛᱷᱟᱭ ᱨᱚᱲ ᱟᱠᱟᱫᱟ, ᱡᱟᱦᱟᱸ ᱫᱚ ᱪᱟᱹᱥᱤ ᱠᱚ ᱫᱟᱨᱮ ᱥᱟᱶᱛᱮ ᱛᱩᱞᱟᱹᱣ ᱟᱠᱟᱫ ᱠᱟᱛᱮ ᱢᱮᱱ ᱟᱠᱟᱫᱟ ᱡᱮ ᱵᱟᱝᱢᱟ ᱪᱟᱹᱥᱤ ᱠᱚᱫᱚ ᱫᱤᱥᱚᱢ ᱨᱮᱱ ᱢᱚᱨᱚᱛ ᱠᱷᱩᱱᱴᱤ ᱠᱟᱱᱟ ᱠᱚ ᱟᱨ ᱱᱚᱣᱟ ᱵᱮᱜᱚᱨ ᱫᱚ ᱫᱤᱥᱚᱢ ᱵᱟᱝᱜᱮ ᱞᱟᱦᱟ ᱫᱟᱲᱮᱭᱟᱜᱼᱟ᱾ समझते हैं कि पेड़ ऐसा लगाओ कि उसका तना इतना मजबूत हो जाए कि उस पेड़ का कितनों हो पत्ता तोड़ लो, कितने हो डाली तोड़ लो, लेकिन फिर से वो आपको छांव देने के लिए तैयार हो जाता है। अगर जड़ ही मजबूत ना हो तो उस पेड़ का कोई वजूद नहीं। और मैं समझता हूं, किसान हमारे राज्य के जड़ के रूप में हैं। अगर आप मजबूत होंगे तभी ये राज्य मजबूत हो सकता है, ये हमारा मानना है। इसलिए आज एक बात हम लोगों ने निर्णय लिया है कि झारखंड के किसानों को, देश में चूंकि कई किसान हैं, तो हम झारखंड के किसानों को अब से बिरसा किसान के नाम से जानेंगे, ये हमने सोचा। ᱡᱷᱟᱲᱠᱷᱚᱸᱰ ᱨᱮᱱ ᱯᱚᱱᱚᱛ ᱥᱤᱨᱟᱹ ᱢᱚᱱᱛᱨᱤ ᱦᱮᱢᱚᱱᱛ ᱥᱚᱨᱮᱱ ᱵᱤᱥᱥᱚ ᱟᱹᱫᱤᱵᱟᱹᱥᱤ ᱫᱤᱵᱚᱥ ᱨᱮ ᱫᱤᱥᱚᱢ ᱨᱮᱱ ᱪᱟᱹᱥᱤ ᱦᱚᱲ ᱠᱚ ᱢᱚᱨᱚᱛ ᱠᱷᱩᱱᱴᱤ ᱥᱟᱞᱟᱜ ᱮ ᱢᱮᱱᱛᱮᱭ ᱞᱟᱹᱭ ᱪᱷᱟᱹᱴᱭᱟᱹᱨ ᱟᱠᱟᱫ ᱠᱚᱣᱟ᱾ ᱟᱨ ᱮ ᱢᱮᱱ ᱟᱠᱟᱫᱟ ᱡᱮ ᱫᱤᱥᱚᱢ ᱫᱚ ᱪᱟᱹᱥᱤ ᱵᱮᱜᱚᱨ ᱵᱟᱝᱠᱷᱟᱱ ᱵᱟᱝ ᱞᱟᱦᱟᱜᱼᱟ᱾ ᱟᱨ ᱱᱚᱣᱟ ᱵᱟᱨᱮ ᱛᱮᱜᱮ ᱡᱟᱹᱥᱛᱤ ᱠᱟᱭᱛᱮ ᱵᱟᱲᱟᱭ ᱦᱚᱪᱚ ᱵᱚᱱᱟ ᱨᱟᱸᱪᱤ ᱠᱷᱚᱱ ᱴᱨᱟᱭᱤᱵᱽ ᱴᱤᱵᱷᱤ ᱨᱮᱱ ᱥᱤᱱᱤᱭᱚᱨ ᱡᱟᱨᱱᱟᱞᱤᱥᱴ ᱥᱩᱨᱮᱱᱫᱨᱚ ᱥᱚᱨᱮᱱ ᱜᱚᱢᱠᱮ᱾ ᱜᱚᱢᱠᱮ ᱡᱚᱦᱟᱨ᱾ ᱡᱟᱦᱟᱸ ᱡᱷᱟᱲᱠᱷᱚᱸᱰ ᱯᱚᱱᱚᱛ ᱨᱮᱱ ᱥᱤᱨᱟᱹ ᱢᱚᱱᱛᱨᱤ ᱦᱮᱢᱚᱱᱛ ᱥᱚᱨᱮᱱ ᱪᱟᱹᱥᱤ ᱠᱚ ᱱᱩᱱᱟᱹᱜ ᱞᱟᱹᱴᱩ ᱢᱤᱫᱴᱮᱱ ᱠᱟᱛᱷᱟᱭ ᱞᱟᱹᱭ ᱪᱷᱟᱹᱴᱭᱟᱹᱨ ᱟᱠᱟᱫ ᱠᱚᱣᱟ, ᱡᱟᱦᱟᱸ ᱫᱚ ᱫᱤᱥᱚᱢ ᱨᱮᱱ ᱩᱱᱠᱩ ᱢᱚᱨᱚᱛ ᱠᱷᱩᱱᱴᱤ ᱠᱟᱱᱟ ᱠᱚ, ᱢᱮᱱᱠᱷᱟᱱ ᱱᱩᱠᱩᱣᱟᱜ ᱱᱟᱹᱭ ᱱᱟᱯᱟᱭ ᱞᱟᱹᱜᱤᱫ ᱥᱚᱨᱠᱟᱨ ᱪᱮᱫ ᱠᱟᱛᱮ ᱨᱮ ᱦᱟᱛᱟᱣ ᱟᱠᱟᱫᱟ? ᱢᱮᱱᱠᱷᱟᱱ ᱦᱚᱞᱟ ᱚᱠᱟ ᱵᱤᱥᱥᱚ ᱟᱹᱫᱤᱵᱟᱹᱥᱤ ᱫᱤᱵᱚᱥ ᱛᱟᱦᱮᱸ ᱠᱟᱱ, ᱚᱱᱟ ᱵᱤᱥᱥᱚ ᱟᱹᱫᱤᱵᱟᱹᱥᱤ ᱫᱤᱵᱚᱥ ᱦᱤᱞᱳᱜ, ᱛᱟᱹᱨᱤᱠᱷ ᱨᱮ ᱟᱭᱢᱟ ᱜᱚᱴᱮᱡ ᱟᱹᱫᱤᱵᱟᱹᱥᱤ ᱫᱤᱵᱚᱥ ᱨᱮ ᱠᱤᱥᱟᱱ ᱠᱚ ᱞᱟᱹᱜᱤᱫ, ᱩᱱᱠᱩ ᱠᱚ ᱠᱮᱴᱮᱡᱚᱜ, ᱚᱱᱟ ᱠᱚ ᱞᱟᱹᱜᱤᱫ ᱮ ᱦᱚᱞᱟ ᱠᱟᱨᱭᱚᱠᱨᱚᱢ ᱠᱮᱫᱟ᱾ ᱟᱨ ᱚᱱᱟ ᱥᱟᱶ ᱥᱟᱶᱛᱮ ᱩᱱᱠᱩ ᱫᱚ ᱠᱤᱥᱟᱱ ᱮ ᱥᱚᱢᱢᱟᱱᱤᱛ ᱠᱮᱫ ᱠᱚᱣᱟ᱾ ᱟᱨ ᱤᱱᱟᱹ ᱠᱟᱛᱮ ᱢᱮᱛᱟᱜ ᱠᱚᱣᱟᱭ ᱡᱮ ᱠᱤᱥᱟᱱ ᱫᱚ ᱡᱷᱟᱲᱠᱷᱚᱸᱰ ᱨᱮ ᱱᱤᱛ ᱫᱚ ᱵᱤᱨᱥᱟ ᱠᱤᱥᱟᱱ, ᱭᱟᱱᱤ ᱵᱤᱨᱥᱟ ᱪᱟᱹᱥᱤ ᱠᱚ ᱞᱟᱹᱭᱚᱜᱼᱟ᱾ ᱟᱨ 734 ᱠᱟᱨᱳᱲ ᱨᱮᱭᱟᱜ ᱭᱳᱡᱽᱱᱟᱭ ᱮᱦᱚᱵ ᱠᱮᱫᱟ ᱚᱱᱟ ᱠᱤᱥᱟᱱ ᱠᱚ ᱞᱟᱹᱜᱤᱫ᱾ ᱟᱨ ᱚᱱᱟ ᱛᱟᱞᱟ ᱨᱮᱜᱮ 587 ᱠᱟᱨᱳᱲ ᱴᱟᱠᱟ ᱫᱚ ᱚᱱᱟ ᱫᱚ ᱨᱤᱱ ᱞᱮᱠᱟᱛᱮ ᱠᱚ ᱠᱤᱥᱟᱱ ᱠᱚ ᱧᱟᱢᱟ, ᱠᱨᱤᱥᱚᱠ ᱠᱚ ᱧᱟᱢᱟ, ᱱᱚᱣᱟ ᱠᱚ ᱨᱮᱭᱟᱜ ᱦᱚᱸ ᱵᱮᱵᱚᱥᱛᱷᱟ ᱠᱮᱫᱟ᱾ ᱟᱨ 147 ᱠᱟᱨᱳᱲ ᱨᱮᱭᱟᱜ ᱭᱳᱡᱽᱱᱟ ᱨᱮᱭᱟᱜ 62,000 ᱠᱤᱥᱟᱱ ᱛᱟᱞᱟᱨᱮ 147 ᱠᱟᱨᱳᱲ ᱴᱟᱠᱟ ᱨᱮᱭᱟᱜ ᱯᱚᱥᱩ ᱫᱷᱚᱱ, ᱭᱟᱱᱤ ᱜᱟᱹᱭ ᱰᱟᱝᱨᱟ, ᱢᱮᱨᱚᱢ ᱥᱮ ᱠᱟᱹᱴᱤᱡ ᱯᱚᱥᱩ ᱠᱚ, ᱩᱱᱠᱩ ᱠᱚᱠᱚ ᱮᱢᱟ ᱠᱚᱣᱟ᱾ ᱱᱚᱣᱟ ᱠᱚ ᱨᱮᱭᱟᱜ ᱮ ᱩᱰᱷᱟᱹᱣ ᱠᱮᱫᱟ ᱦᱚᱞᱟ ᱥᱚᱨᱠᱟᱨ ᱵᱤᱥᱥᱚ ᱟᱹᱫᱤᱵᱟᱹᱥᱤ ᱫᱤᱵᱚᱥ ᱦᱤᱞᱳᱜ᱾ ᱞᱮᱠᱤᱱ ᱢᱮᱱᱠᱷᱟᱱ ᱛᱤᱦᱤᱧ ᱦᱮᱢᱚᱱᱛ ᱥᱚᱨᱮᱱ ᱞᱟᱹᱜᱤᱫ ᱟᱹᱰᱤ ᱠᱷᱟᱥ ᱫᱤᱱ ᱠᱟᱱᱟ᱾ ᱛᱤᱦᱤᱧ ᱦᱮᱢᱚᱱᱛ ᱥᱚᱨᱮᱱᱟᱜ ᱡᱚᱱᱢᱚᱫᱤᱱ ᱠᱟᱱᱟ᱾ ᱛᱤᱦᱤᱧ ᱩᱱᱤ ᱫᱚ 46 ᱵᱚᱪᱷᱚᱨᱮ ᱯᱩᱨᱟᱹᱣ ᱠᱮᱫᱟ᱾ ᱟᱨ ᱱᱤᱛ ᱛᱤᱦᱤᱧ ᱫᱚ, ᱟᱨ ᱢᱟᱱᱮ ᱟᱭᱟᱜ ᱡᱚᱱᱢᱚᱫᱤᱱ ᱠᱷᱚᱱ ᱞᱟᱦᱟ, ᱢᱤᱫ ᱫᱤᱱ ᱞᱟᱦᱟ ᱢᱟᱲᱟᱝ ᱜᱮ ᱵᱤᱥᱥᱚ ᱟᱹᱫᱤᱵᱟᱹᱥᱤ ᱫᱤᱵᱚᱥ ᱢᱟᱱᱟᱣ ᱮᱱᱟ᱾ ᱟᱨ ᱚᱱᱟ ᱨᱮᱭᱟᱜ ᱠᱟᱨᱭᱚᱠᱨᱚᱢ ᱨᱮ ᱪᱟᱹᱥᱤ ᱠᱚ ᱞᱟᱹᱜᱤᱫ ᱟᱭᱢᱟ ᱞᱮᱠᱟᱱ ᱜᱷᱳᱥᱱᱟ ᱟᱠᱟᱫᱟ᱾ ᱦᱮᱸ ᱜᱚᱢᱠᱮ, ᱟᱹᱰᱤ ᱟᱭᱢᱟ ᱥᱟᱨᱦᱟᱣ᱾ ᱡᱟᱦᱟᱸ ᱵᱚᱱ ᱧᱮᱞ ᱠᱮᱫᱟ ᱡᱮ ᱡᱷᱟᱲᱠᱷᱚᱸᱰ ᱯᱚᱱᱚᱛ ᱨᱮᱱ ᱥᱤᱨᱟᱹ ᱢᱚᱱᱛᱨᱤ ᱦᱮᱢᱚᱱᱛ ᱥᱚᱨᱮᱱ ᱦᱚᱞᱟ ᱨᱟᱸᱪᱤ ᱨᱮ ᱡᱟᱦᱟᱸ ᱫᱚ ᱟᱹᱫᱤᱵᱟᱹᱥᱤ ᱫᱤᱵᱚᱥ ᱢᱟᱱᱟᱣ ᱚᱠᱛᱮ ᱨᱮ ᱫᱤᱥᱚᱢ ᱨᱮᱱ ᱪᱟᱹᱥᱤ ᱠᱚ ᱢᱚᱨᱚᱛ ᱠᱷᱩᱱᱴᱤ ᱢᱮᱱᱛᱮᱭ ᱞᱟᱹᱭ ᱪᱷᱟᱹᱴᱭᱟᱹᱨ ᱟᱠᱟᱫ ᱠᱚᱣᱟ᱾ ᱟᱨ ᱛᱟᱨ ᱦᱚᱸ ᱛᱤᱦᱤᱧ ᱫᱚ ᱢᱟᱨᱟᱝ ᱠᱟᱛᱷᱟ ᱠᱟᱱᱟ, ᱛᱤᱦᱤᱧ ᱫᱚ ᱡᱷᱟᱲᱠᱷᱚᱸᱰ ᱨᱮᱱ ᱥᱤᱨᱟᱹ ᱢᱚᱱᱛᱨᱤ ᱦᱮᱢᱚᱱᱛ ᱥᱚᱨᱮᱱᱟᱜ ᱛᱤᱦᱤᱧ ᱫᱚ ᱡᱟᱱᱟᱢ ᱢᱟᱦᱟ ᱠᱟᱱ ᱛᱟᱭᱟ᱾ ᱟᱨ ᱚᱱᱟ ᱞᱟᱥᱟᱲᱦᱮᱫ ᱛᱮ ᱦᱚᱞᱟ ᱡᱟᱦᱟᱸ ᱟᱹᱫᱤᱵᱟᱹᱥᱤ ᱫᱤᱵᱚᱥ ᱛᱟᱦᱮᱸ ᱠᱟᱱᱟ, ᱚᱱᱟ ᱞᱟᱹᱜᱤᱫ ᱛᱮ ᱪᱟᱹᱥᱤ ᱠᱚᱣᱟᱜ ᱱᱟᱹᱭ ᱱᱟᱯᱟᱭ ᱞᱟᱹᱜᱤᱫ ᱟᱹᱰᱤ ᱟᱭᱢᱟ ᱜᱟᱱ ᱯᱨᱚᱡᱮᱠᱴ ᱦᱚᱸᱭ ᱩᱰᱟᱹᱣ ᱥᱟᱹᱜᱩᱱ ᱟᱠᱟᱫᱟ᱾